ᱞᱟᱦᱟᱛᱮ ᱢᱤᱫᱴᱮᱱ ᱵᱷᱤᱰᱤᱭᱳᱧ ᱟᱯᱞᱳᱰ ᱞᱮᱫᱟ ᱵᱟᱵᱟ ᱛᱟᱹᱠᱤᱱ, ᱟᱫᱚ ᱟᱵᱮᱱ ᱴᱷᱮᱥ ᱤᱧ ᱯᱳᱸᱪᱷᱟᱣ ᱠᱟᱜ ᱵᱮᱱᱟ ᱚᱱᱟ ᱵᱷᱤᱰᱤᱭᱳ ᱠᱮ ᱢᱟᱫᱷᱭᱚᱢ ᱛᱮ᱾ ᱛᱚ ᱟᱵᱮᱱ ᱴᱷᱮᱱ ᱱᱮᱦᱚᱨᱚᱜ ᱠᱟᱹᱱᱟᱹᱧ ᱠᱤ ᱫᱚᱵᱟᱨᱟ ᱟᱵᱮᱱ ᱥᱚᱸᱜᱮ ᱚᱱᱠᱟ ᱵᱟᱹᱧ ᱜᱟᱹᱞᱛᱤᱭᱟ, ᱟᱨ ᱢᱟᱯ ᱠᱟᱹᱧ ᱵᱮᱱ, ᱡᱚ ᱵᱷᱤ ᱵᱩᱜᱤ ᱵᱟᱹᱲᱤᱡ ᱤᱧ ᱠᱟᱹᱢᱤ ᱵᱟᱲᱟᱣ ᱠᱟᱫᱟ, ᱚᱱᱟ ᱱᱤᱛᱚᱝ ᱵᱟᱹᱧ ᱠᱟᱹᱢᱤᱭᱟ᱾ ᱛᱚ ᱥᱟᱹᱜᱩᱱ ᱤᱭᱩᱴᱩᱵᱽ ᱪᱮᱱᱮᱞ ᱨᱮ ᱡᱟᱦᱟᱸ ᱵᱚᱱ ᱧᱮᱞ ᱠᱮᱫᱟ ᱵᱷᱤᱰᱤᱭᱳ ᱠᱞᱤᱯ, ᱱᱚᱣᱟ ᱵᱷᱤᱰᱤᱭᱳ ᱠᱞᱤᱯ ᱨᱮ ᱢᱤᱫᱴᱮᱱ ᱠᱩᱲᱤ ᱜᱤᱫᱽᱨᱟᱹ ᱫᱚ ᱤᱠᱟᱹᱭ ᱠᱚᱠᱚᱭ ᱠᱟᱱᱟ᱾ ᱟᱨ ᱤᱠᱟᱹ ᱪᱮᱫᱟᱜ ᱠᱚᱠᱚᱭ ᱠᱟᱱᱟ, ᱚᱱᱟ ᱵᱚᱱ ᱵᱟᱲᱟᱭᱟ᱾ ᱟᱨ ᱱᱩᱠᱤᱱ ᱥᱤᱫᱟᱹ ᱠᱟᱹᱱᱦᱩ ᱢᱩᱨᱛᱤ ᱥᱟᱢᱟᱝ ᱨᱮ ᱪᱮᱫᱟᱜ ᱤᱠᱟᱹ ᱠᱚᱠᱚᱭ ᱠᱟᱱᱟ? ᱟᱨ ᱱᱩᱭ ᱠᱩᱲᱤ ᱫᱚ ᱥᱟᱹᱨᱤ ᱜᱮ ᱜᱟᱛᱮ ᱠᱚ, ᱱᱩᱭ ᱫᱚ ᱢᱤᱫᱴᱮᱱ ᱨᱤᱞᱥ ᱮ ᱵᱮᱱᱟᱣ ᱞᱮᱫᱟ᱾ ᱨᱤᱞᱥ ᱛᱮ ᱩᱱᱠᱤᱱ ᱥᱤᱫᱟᱹ ᱠᱟᱹᱱᱦᱩ ᱛᱟᱹᱠᱤᱱ ᱮ ᱚᱯᱚᱢᱟᱱᱮᱫ ᱠᱤᱱᱟ᱾ ᱟᱨ ᱚᱱᱟ ᱨᱮ ᱢᱮᱛᱟ ᱠᱤᱱᱟ ᱟᱭᱢᱟ ᱞᱮᱠᱟᱱ ᱠᱟᱛᱷᱟ᱾ ᱪᱮᱫ ᱠᱚ ᱠᱟᱛᱷᱟᱭ ᱢᱮᱛᱟ ᱠᱤᱱᱟ, ᱫᱮᱞᱟ ᱛᱚᱵᱮ ᱚᱱᱟ ᱵᱚᱱ ᱟᱸᱡᱚᱢ ᱠᱟᱜ ᱞᱮᱜᱮ᱾ ᱛᱮ ᱫᱟᱠᱟ ᱵᱟᱵᱮᱱ ᱡᱚᱢ ᱠᱟᱫᱟ, ᱮᱱᱟᱱ ᱠᱷᱚᱱ ᱵᱮᱱ ᱛᱤᱸᱜᱩ ᱛᱷᱟᱠᱟᱣ ᱠᱟᱱᱟ, ᱛᱤ ᱨᱮᱵᱮᱱ ᱡᱚᱢᱟ? ᱱᱟᱥᱛᱟᱧ ᱟᱹᱜᱩ ᱧᱮᱞ ᱠᱮᱫᱟ᱾ ᱟᱨ ᱪᱮᱫ ᱠᱚ ᱠᱟᱛᱷᱟᱭ ᱢᱮᱛᱟ ᱠᱤᱱᱟ ᱱᱚᱝᱠᱟᱱᱟᱜ, ᱱᱚᱝᱠᱟ ᱫᱚ ᱡᱟᱦᱟᱸ ᱢᱩᱨᱛᱤ ᱥᱟᱶᱛᱮ ᱡᱟᱦᱟᱸ ᱥᱟᱹᱦᱤᱫ ᱠᱟᱱᱟ ᱠᱤᱱ, ᱩᱱᱠᱤᱱ ᱵᱩᱡᱽ ᱢᱮ ᱵᱟᱹᱠᱤᱱ ᱜᱚᱡ ᱠᱟᱱᱟ᱾ ᱟᱨ ᱟᱵᱚ ᱞᱟᱹᱜᱤᱫ ᱛᱮ ᱢᱟᱭᱟᱢ ᱠᱤᱱ ᱡᱚᱨᱚ ᱞᱮᱫᱟ, ᱟᱵᱚ ᱵᱟᱠᱷᱨᱟ ᱠᱤᱱ ᱧᱮᱞ ᱞᱮᱱᱟ, ᱟᱵᱚ ᱵᱟᱠᱷᱨᱟ ᱠᱤᱱ ᱟᱠᱟᱭᱮᱱᱟ ᱯᱷᱟᱹᱥᱤ ᱨᱮ᱾ ᱟᱨ ᱱᱩᱱᱟᱹᱜ ᱠᱤᱱ ᱪᱮᱠᱟ ᱠᱮᱫᱟ᱾ ᱟᱨ ᱱᱩᱭ ᱠᱩᱲᱤ ᱫᱚ ᱩᱱᱠᱤᱱᱟᱜ ᱢᱩᱨᱛᱤ ᱥᱟᱢᱟᱝ ᱨᱮ ᱡᱟᱦᱟᱸ ᱫᱚ ᱩᱱᱠᱤᱱᱟᱜ ᱯᱩᱡᱟᱹ ᱯᱟᱴᱮᱫ ᱠᱟᱱ ᱛᱟᱹᱠᱤᱱᱟ, ᱩᱱᱠᱤᱱᱟᱜ ᱢᱩᱨᱛᱤ ᱥᱟᱢᱟᱝ ᱨᱮ ᱱᱩᱭ ᱱᱚᱝᱠᱟᱭ ᱨᱚᱲ ᱮᱫᱟ, ᱱᱚᱝᱠᱟᱭ ᱢᱮᱛᱟ ᱠᱤᱱ ᱠᱟᱱᱟ᱾ ᱟᱫᱚ ᱟᱹᱰᱤ ᱵᱟᱹᱲᱤᱡ ᱤᱧ ᱢᱮᱛᱟᱣᱟᱜ ᱠᱟᱱᱟ ᱟᱨ ᱟᱹᱰᱤ ᱠᱷᱟᱨᱟᱯ ᱤᱧ ᱢᱮᱛᱟᱣᱟᱜ ᱠᱟᱱᱟ᱾ ᱮᱱᱛᱮ ᱤᱧᱟᱹᱜ ᱢᱚᱱᱮ ᱚᱱᱛᱚᱨ ᱠᱷᱚᱱ ᱟᱹᱰᱤ ᱠᱷᱟᱨᱟᱯ ᱤᱧ ᱵᱩᱡᱷᱟᱹᱣ ᱮᱫᱟ᱾ ᱮᱱᱛᱮ ᱩᱱᱠᱤᱱ ᱫᱚ ᱱᱤᱛᱚᱜ ᱪᱟᱸᱫᱚ ᱵᱟᱨᱟᱵᱟᱨᱤ ᱦᱚᱲ ᱠᱤᱱ ᱦᱩᱭ ᱠᱟᱱᱟ᱾ ᱟᱨ ᱩᱱᱠᱤᱱ ᱡᱟ ᱵᱚᱱ ᱢᱟᱱᱟᱣ ᱜᱟᱱᱟᱜ ᱠᱟᱱᱟ, ᱟᱨ ᱱᱩᱭ ᱠᱩᱲᱤ ᱟᱨ ᱱᱚᱝᱠᱟ ᱥᱳᱥᱟᱞ ᱢᱤᱰᱤᱭᱟ ᱨᱮ ᱢᱮᱛᱟ ᱠᱤᱱ ᱟᱨ ᱱᱚᱜᱼᱚᱭ ᱱᱚᱝᱠᱟᱭ ᱚᱯᱚᱢᱟᱱᱮᱫ ᱠᱤᱱᱟ᱾ ᱟᱨ ᱱᱚᱣᱟ ᱨᱤᱞᱥ ᱰᱟᱞᱟᱣ ᱫᱟᱭ ᱦᱚᱸ ᱥᱮᱢᱯᱚᱞ ᱠᱤᱪᱨᱤᱡ ᱨᱮ, ᱟᱨ ᱪᱮᱫ ᱞᱮᱠᱟ ᱵᱚᱱ ᱧᱮᱞ ᱞᱟᱭ ᱠᱷᱟᱡ ᱜᱮ᱾ ᱴᱷᱤᱠ ᱜᱮᱭᱟ ᱛᱚ, ᱟᱨ ᱱᱩᱭ ᱠᱩᱲᱤ ᱜᱤᱫᱽᱨᱟᱹ ᱧᱮᱞ ᱫᱟ ᱠᱚ ᱚᱠᱚᱭ ᱤᱠᱟᱹ ᱠᱚᱭ ᱮᱱᱟ ᱱᱤᱛᱚᱜ᱾ ᱴᱷᱤᱠ ᱜᱮᱭᱟ ᱛᱚ, ᱡᱩᱫᱤ ᱟᱯᱮ ᱦᱚᱸ ᱱᱚᱝᱠᱟ ᱯᱮ ᱜᱟᱹᱞᱛᱤᱜ ᱠᱟᱱ ᱠᱷᱟᱡ, ᱱᱚᱝᱠᱟ ᱫᱚ ᱟᱞᱚᱯᱮ ᱠᱟᱹᱢᱤ, ᱱᱚᱝᱠᱟᱱ ᱚᱯᱚᱢᱟᱱ ᱡᱤᱱᱤᱥ ᱫᱚ, ᱮᱱᱛᱮ ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱟᱨ ᱱᱩᱠᱤᱱ ᱫᱚ ᱟᱹᱰᱤ ᱥᱟᱫᱷᱟᱨᱚᱱ ᱦᱚᱲ ᱫᱚ ᱵᱟᱝ ᱠᱟᱱᱟ ᱠᱤᱱ, ᱵᱟᱰᱟᱭ ᱜᱮᱭᱟᱵᱚᱱ᱾ ᱟᱨ ᱱᱩᱠᱤᱱ ᱫᱚ ᱵᱤᱨ ᱥᱟᱹᱦᱤᱫ ᱟᱵᱚ ᱵᱟᱠᱷᱨᱟ ᱢᱟᱭᱟᱢ ᱠᱤᱱ ᱡᱚᱨᱚ ᱞᱮᱫᱟ ᱟᱨ ᱟᱵᱚ ᱵᱟᱠᱷᱨᱟ ᱠᱤᱱ ᱞᱟᱹᱲᱦᱟᱹᱭ ᱞᱮᱱᱟ ᱟᱨ ᱤᱝᱨᱮᱡᱽ ᱥᱟᱞᱟᱜ, ᱟᱨ ᱟᱵᱚ ᱛᱮᱦᱮᱧ ᱚᱱᱟ ᱨᱮ ᱢᱟᱱ ᱥᱚᱢᱢᱟᱱ ᱢᱮᱱᱟᱜ ᱛᱟᱵᱚᱱᱟ᱾ ᱟᱨ ᱚᱱᱟ ᱫᱚ ᱛᱮᱦᱮᱧ ᱵᱚᱱ ᱯᱩᱡᱟᱹ ᱟᱵᱚᱱ ᱠᱟᱱᱟ᱾ ᱟᱨ ᱱᱩᱠᱤᱱ ᱥᱟᱶᱛᱮ ᱱᱚᱝᱠᱟ ᱠᱟᱹᱢᱤ ᱫᱚ ᱵᱟᱝ᱾ ᱟᱨ ᱱᱩᱠᱤᱱ ᱵᱟᱠᱷᱨᱟ ᱟᱯᱮ ᱪᱮᱫ ᱯᱮ ᱢᱮᱱᱫᱟ? ᱱᱩᱭ ᱠᱩᱲᱤ ᱵᱟᱠᱷᱨᱟ ᱪᱮᱫ ᱯᱮ ᱢᱮᱱ ᱦᱚᱪᱚᱭᱮᱫᱟ? ᱟᱨ ᱪᱮᱫ ᱞᱮᱠᱟᱱ ᱥᱟᱹᱡᱟᱹᱭ ᱡᱟᱹᱨᱩᱲ ᱠᱟᱱᱟ? ᱟᱹᱠᱤᱱ ᱤᱠᱟᱹᱭ ᱠᱚᱭ ᱠᱮᱫᱟ, ᱵᱩᱡᱷᱟᱹᱣ, ᱟᱭᱟᱜ ᱫᱩᱠ ᱫᱚᱭ, ᱟᱭᱟᱜ ᱜᱟᱹᱞᱛᱤ ᱮᱦᱥᱟᱥ ᱠᱮᱫᱟ ᱟᱨ ᱮ ᱞᱟᱹᱭ ᱠᱮᱫᱟ, ᱩᱱᱠᱤᱱ ᱥᱟᱢᱟᱝ ᱨᱮ ᱤᱠᱟᱹᱭ ᱠᱷᱚᱡᱽ ᱠᱮᱫᱟ᱾ ᱟᱨ ᱡᱩᱫᱤ ᱟᱯᱮ ᱯᱮ ᱠᱟᱹᱢᱤ ᱠᱟᱱᱟ, ᱱᱚᱝᱠᱟ ᱫᱚ ᱟᱞᱚᱯᱮ ᱠᱟᱹᱢᱤᱭᱟ᱾ ᱟᱨ ᱱᱩᱭ ᱠᱩᱲᱤᱭᱟᱜ ᱯᱮᱡᱽ ᱦᱚᱸ, ᱡᱟᱦᱟᱸ ᱯᱮᱡᱽ ᱛᱟᱦᱮᱸ ᱠᱟᱱᱟ ᱚᱱᱤᱛᱟ ᱠᱩᱢᱟᱨᱤᱭᱟᱜ, ᱚᱱᱟ ᱯᱮᱡᱽ ᱦᱚᱸ ᱰᱤᱞᱤᱴ ᱮᱱ ᱛᱟᱭᱟ ᱜᱟᱛᱮ ᱠᱚ᱾ ᱱᱤᱛᱚᱜ ᱵᱟᱹᱱᱩᱜ ᱛᱟᱭᱟ, ᱪᱮᱫ ᱯᱮᱡᱽ ᱦᱚᱸᱠᱚ ᱰᱤᱞᱤᱴ ᱠᱮᱫ ᱛᱟᱭᱟ᱾ ᱟᱨ ᱱᱤᱛᱚᱜ ᱥᱟᱨᱪ ᱠᱮᱫᱟ, 1 ᱜᱷᱚᱱᱴᱟ 2 ᱜᱷᱚᱱᱴᱟ ᱜᱟᱱ ᱥᱟᱨᱪ ᱠᱮᱫᱟ, ᱢᱮᱱᱠᱷᱟᱱ ᱵᱟᱹᱧ ᱧᱟᱢ ᱮᱫᱟ᱾ ᱮᱱᱛᱮ ᱱᱩᱭ ᱠᱩᱲᱤᱭᱟᱜ ᱫᱚ ᱵᱷᱤᱰᱤᱭᱳ ᱡᱟᱣᱜᱮ ᱧᱮᱞᱮᱫ ᱠᱟᱱ ᱛᱟᱦᱮᱱᱟ, ᱟᱹᱰᱤ ᱪᱷᱟᱹᱯᱨᱤ ᱠᱩᱲᱤ ᱠᱟᱱᱟᱭ᱾ ᱟᱡ ᱜᱚ ᱥᱟᱶᱛᱮ ᱵᱮᱱᱟᱣ ᱜᱷᱟᱱᱮ ᱦᱟᱱᱛᱮ ᱟᱹᱣᱲᱤ ᱵᱚᱸᱜᱟ ᱞᱮᱠᱟ ᱫᱚᱱ ᱵᱟᱲᱟᱭᱟ᱾ ᱟᱨ ᱴᱷᱤᱠ ᱜᱮᱭᱟ ᱛᱚ, ᱪᱮᱫ ᱡᱟᱹᱥᱛᱤᱧ ᱢᱮᱱᱟ, ᱵᱩᱡᱷᱟᱹᱣ ᱫᱟᱲᱮᱭᱟᱜ ᱠᱟᱱ ᱜᱮᱭᱟ᱾ ᱱᱩᱭ ᱠᱩᱲᱤ ᱵᱟᱠᱷᱨᱟ ᱡᱟᱹᱥᱛᱤ ᱥᱮ ᱡᱟᱹᱥᱛᱤ ᱠᱚᱢᱮᱱᱴ ᱯᱮ, ᱤᱧ ᱵᱩᱡᱷᱟᱹᱣ ᱫᱟᱲᱮᱭᱟᱜᱼᱟ᱾ ᱟᱨ ᱪᱮᱫ ᱡᱟᱹᱥᱛᱤᱧ ᱢᱮᱱᱟ, ᱟᱨ ᱡᱩᱫᱤ ᱵᱟᱯᱮ ᱞᱟᱭᱤᱠ ᱠᱟᱜ ᱠᱷᱟᱡ, ᱵᱟᱯᱮ ᱥᱟᱵᱥᱠᱨᱟᱭᱤᱵ ᱠᱟᱜ ᱠᱷᱟᱡ, ᱯᱷᱟᱴᱟᱯᱷᱚᱴ ᱡᱚᱛᱚ ᱠᱚᱨᱟᱣ ᱛᱟᱵᱚᱱ ᱯᱮ ᱟᱨ ᱤᱧᱟᱹᱜ ᱢᱳᱴᱤᱵᱷᱮᱥᱚᱱ ᱵᱟᱲᱦᱟᱣ ᱯᱮ᱾ ᱟᱨ ᱦᱤᱡᱩᱜ ᱠᱟᱱ ᱥᱚᱢᱚᱭ ᱨᱮ ᱱᱚᱝᱠᱟᱱ ᱢᱚᱡᱽ ᱵᱷᱤᱰᱤᱭᱳ ᱟᱹᱜᱩ ᱵᱟᱠᱷᱨᱟ ᱛᱟᱺᱜᱤ ᱛᱟᱲᱟᱜ ᱛᱟᱦᱮᱱ ᱯᱮ᱾ ᱴᱷᱤᱠ ᱜᱮᱭᱟ, ᱛᱚᱵᱮ ᱪᱮᱫ ᱤᱧ ᱢᱮᱱᱟ ᱡᱟᱹᱥᱛᱤ,